ᱥᱮᱨᱮᱧᱟᱹᱧ ᱪᱤᱠᱟᱹᱛᱮ? ᱥᱩᱨ ᱦᱚᱸ ᱵᱟᱹᱱᱩᱜ, ᱛᱟᱞ ᱦᱚᱸ ᱵᱟᱹᱱᱩᱜ ᱤᱧᱟᱜ ᱨᱟᱦᱟ ᱨᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱦᱚᱯᱱᱟ ᱥᱚᱨᱮᱱ ᱟᱨ ᱱᱚᱣᱟ HM Soren YouTube channel ᱨᱮᱧ ᱥᱟᱹᱜᱩᱱ ᱫᱟᱨᱟᱢ ᱯᱮᱭᱟ᱾ ᱜᱟᱛᱮ ᱠᱚ, ᱱᱚᱣᱟ ᱮᱞᱵᱟᱢ ᱨᱮᱱᱟᱜ ᱧᱩᱛᱩᱢ ᱫᱚ ᱦᱩᱭᱩᱜ ᱠᱟᱱᱟ ᱨᱟᱦᱟ᱾ ᱛᱚᱵᱮ ᱜᱟᱛᱮ ᱠᱚ, ᱱᱚᱣᱟ ᱫᱚ ᱤᱯᱤᱞ ᱪᱟᱸᱫᱳ ᱯᱨᱚᱰᱟᱠᱥᱚᱱ ᱤᱭᱩᱴᱩᱵᱽ ᱪᱮᱱᱮᱞ ᱨᱮᱠᱚ ᱟᱯᱞᱳᱰ ᱪᱩᱠᱟᱹᱣ ᱠᱟᱫᱟ ᱱᱚᱣᱟ ᱨᱟᱦᱟ ᱨᱮᱱᱟᱜ ᱯᱨᱳᱢᱳ ᱵᱷᱤᱰᱤᱭᱳ ᱫᱚ᱾ ᱟᱨ ᱱᱚᱣᱟ ᱨᱮᱱ ᱟᱨᱴᱤᱥᱴ ᱞᱮᱠᱟ ᱫᱚᱠᱤᱱ ᱠᱟᱹᱢᱤ ᱟᱠᱟᱫᱟ ᱚᱢᱚᱞ ᱟᱨ ᱩᱨᱢᱤᱞᱟ, ᱟᱨ ᱥᱤᱝᱜᱟᱨ ᱫᱚ ᱦᱩᱭᱩᱜ ᱠᱟᱱ ᱛᱟᱵᱚᱱᱟ ᱪᱟᱱᱟᱨᱟᱢ ᱢᱩᱨᱢᱩ, ᱟᱨ ᱞᱤᱨᱤᱠᱥ ᱡᱟᱦᱟᱸᱭ ᱚᱞ ᱠᱟᱜ ᱨᱚᱧᱡᱤᱛ ᱢᱟᱱᱰᱤ, ᱟᱨ ᱱᱚᱣᱟ ᱢᱤᱣᱡᱤᱠ ᱫᱚ ᱮᱢ ᱠᱟᱫᱟ ᱟᱠᱷᱟᱭ ᱨᱟᱡᱽᱠᱩᱢᱟᱨ, ᱵᱤᱴᱴᱩ ᱪᱚᱱᱫᱟ᱾ ᱟᱨ ᱱᱚᱣᱟ ᱫᱚ ᱟᱹᱰᱤ ᱩᱥᱟᱹᱨᱟ ᱜᱮ ᱤᱯᱤᱞ ᱪᱟᱸᱫᱳ ᱤᱭᱩᱴᱩᱵᱽ ᱪᱮᱱᱮᱞ ᱨᱮᱜᱮ ᱦᱤᱡᱩᱜᱼᱟ᱾